ᱜᱟᱛᱮ ᱠᱚ, ᱡᱚᱛᱚ ᱠᱚᱜᱮ ᱥᱟᱹᱜᱩᱱ ᱥᱮᱛᱟᱜ ᱥᱟᱶᱛᱮ ᱥᱟᱹᱜᱩᱱ ᱡᱚᱦᱟᱨ᱾ ᱟᱨ ᱨᱮᱭᱟ ᱵᱞᱚᱜ ᱪᱮᱱᱮᱞ ᱠᱷᱚᱱᱟᱜ ᱥᱟᱱᱟᱢ ᱠᱚᱜᱮ ᱥᱟᱹᱜᱩᱱ ᱫᱟᱨᱟᱢ᱾ ᱛᱚ ᱱᱚᱜᱼᱚᱭ ᱯᱮ ᱧᱮᱞ ᱫᱟᱲᱮᱭᱟᱞᱮ ᱠᱟᱱ ᱜᱮᱭᱟ, ᱛᱚ ᱩᱱᱠᱤᱱ ᱫᱚ ᱢᱟᱱᱮ ᱫᱮᱡ ᱠᱟᱱᱟ ᱠᱤᱱ ᱜᱟᱹᱰᱤ ᱨᱮ, ᱫᱮᱡ ᱨᱮᱰᱤ ᱠᱟᱱᱟ ᱠᱤᱱ, ᱟᱨ ᱤᱧ ᱫᱚ ᱱᱚᱜᱼᱚᱭ᱾ ᱛᱚ ᱪᱚᱞᱚ ᱛᱚᱵᱮ ᱢᱟᱲᱟᱝ ᱥᱮᱫ ᱵᱷᱤᱰᱤᱭᱳ ᱧᱮᱞ ᱤᱫᱤ ᱛᱟᱵᱚᱱ ᱯᱮ᱾ ᱟᱨ ᱟᱞᱮ ᱱᱤᱛᱚᱜ ᱚᱠᱟ ᱛᱮᱞᱮ ᱪᱟᱞᱟᱜ ᱠᱟᱱᱟ, ᱢᱟᱱᱮ ᱵᱟᱹᱵᱩ ᱠᱟᱹᱴᱤᱡ ᱰᱟᱠᱛᱟᱨ ᱴᱷᱮᱱ ᱞᱮ ᱫᱮᱠᱷᱟᱣ ᱦᱚᱪᱚᱭ ᱞᱟᱹᱜᱤᱫ, ᱟᱨ ᱚᱱᱟ ᱠᱚᱨᱮ ᱡᱟᱦᱟᱸ ᱠᱚ ᱫᱚᱨᱠᱟᱨ ᱢᱮᱱᱟᱜ ᱛᱟᱞᱮᱭᱟ ᱵᱟᱡᱟᱨ ᱠᱚᱨᱮ, ᱛᱚ ᱫᱚᱨᱠᱟᱨ ᱛᱟᱨᱟᱭᱟᱞᱮ᱾ ᱛᱚ ᱪᱚᱞᱚ ᱛᱚᱵᱮ ᱢᱟᱲᱟᱝ ᱥᱮᱫ ᱵᱷᱤᱰᱤᱭᱳ ᱧᱮᱞ ᱤᱫᱤ ᱛᱟᱵᱚᱱ ᱯᱮ, ᱟᱨ ᱡᱚᱛᱚ ᱦᱚᱲ ᱜᱮ ᱵᱞᱚᱜ ᱨᱮ ᱠᱚᱱᱴᱤᱱᱤᱭᱩ ᱛᱟᱦᱮᱱ ᱛᱟᱵᱚᱱ ᱯᱮ᱾ ᱛᱚ ᱪᱚᱞᱚ᱾ ᱰᱟᱠᱛᱟᱨ ᱧᱮᱞ ᱛᱟᱭᱟ, ᱞᱟᱹᱭ ᱫᱟ ᱠᱤ ᱯᱚᱨᱤᱥᱮᱵᱟ ᱢᱮᱛᱟᱭᱟ ᱦᱟᱸᱜ ᱥᱮ᱾ ᱰᱟᱠᱛᱟᱨ ᱠᱩᱞᱤ ᱢᱮᱭᱟ ᱦᱟᱸᱜ᱾ ᱢᱮᱛᱟᱢᱟ ᱦᱟᱸᱜ ᱠᱚᱴᱟ ᱵᱟᱡᱮছে, কটা বাজছে ᱢᱮᱛᱟᱢᱟ ᱜᱷᱚᱲᱤᱛᱮ᱾ ᱯᱷᱟᱸᱠᱟ ᱜᱮᱭᱟ᱾ ᱛᱚ ᱱᱚᱜᱼᱚᱭ ᱵᱟᱹᱵᱩ ᱰᱟᱠᱛᱟᱨ ᱴᱷᱮᱱ ᱫᱮᱠᱷᱟᱣ ᱦᱩᱭᱱᱟ ᱟᱨ ᱱᱤᱛᱚᱜ ᱫᱚ ᱚᱲᱟᱜ ᱞᱮ ᱪᱟᱞᱟᱜ ᱠᱟᱱᱟ᱾ ᱛᱚ ᱵᱟᱹᱵᱩ ᱠᱟᱹᱴᱤᱡ ᱞᱮ ᱡᱩᱞᱩᱯ ᱦᱚᱪᱚᱭᱮᱭᱟ, ᱩᱵ ᱫᱚᱢᱮ ᱦᱟᱨᱟ ᱟᱠᱟᱱ ᱛᱟᱭᱟ᱾ ᱟᱨ ᱡᱟᱦᱟᱸ ᱵᱟᱡᱟᱨ ᱛᱮᱱᱟᱜ ᱢᱮᱱᱟᱜᱼᱟ, ᱵᱟᱡᱟᱨ ᱛᱚᱨᱟᱭᱟᱞᱮ᱾ ᱵᱤᱴᱩ, ᱦᱟᱭ ᱠᱚᱨᱚ᱾ ᱦᱟᱭ᱾ ᱪᱚᱞᱚ ᱛᱚᱵᱮ ᱪᱟᱞᱟᱣ ᱦᱩᱭ ᱞᱮᱱ ᱜᱮ᱾ ᱱᱚᱜᱼᱚᱭ ᱤᱧ ᱫᱚ ᱚᱲᱟᱜ ᱤᱧ ᱦᱮᱡ ᱮᱱᱟ ᱟᱨ ᱵᱟᱹᱵᱩ ᱛᱟᱹᱠᱤᱱ ᱫᱚ ᱵᱟᱡᱟᱨ ᱨᱮᱜᱮᱧ ᱵᱟᱹᱜᱤᱭᱟᱫ ᱠᱤᱱᱟ᱾ ᱛᱚ ᱵᱟᱹᱵᱩᱣᱟᱜ ᱢᱟᱱᱮ ᱩᱵ ᱫᱚᱢᱮ ᱦᱟᱨᱟ ᱟᱠᱟᱱ ᱛᱟᱭᱟ, ᱩᱱᱤ ᱠᱟᱹᱴᱤᱡ ᱡᱩᱞᱩᱯᱮ ᱦᱩᱭᱩᱜᱼᱟ᱾ ᱛᱚ ᱡᱩᱞᱩᱯ ᱦᱚᱪᱚᱭᱮ ᱠᱟᱱᱟᱭ ᱟᱨ ᱡᱟᱦᱟᱸ ᱵᱟᱡᱟᱨ ᱛᱮᱱᱟᱜ ᱤᱧ ᱫᱩᱧ ᱵᱟᱡᱟᱨ ᱠᱮᱜᱼᱟ᱾ ᱛᱚ ᱱᱤᱛᱚᱜ ᱫᱚ ᱫᱟᱠᱟ ᱩᱛᱩ ᱤᱥᱤᱱ ᱦᱩᱭᱩᱜᱼᱟ, 9:30 ᱵᱟᱡᱟᱣ ᱠᱟᱱᱟ᱾ ᱛᱚ ᱪᱚᱞᱚ ᱛᱚᱵᱮ ᱫᱟᱠᱟ ᱠᱚ ᱤᱥᱤᱱ ᱦᱩᱭ ᱞᱮᱱ ᱜᱮ, ᱛᱟᱨᱯᱚᱨᱮ ᱟᱨᱦᱚᱸ ᱵᱚᱱ ᱧᱟᱯᱟᱢᱟ ᱦᱟᱸᱜ᱾ ᱛᱚ ᱱᱚᱣᱟ ᱠᱟᱹᱴᱤᱡ ᱪᱩᱞᱩᱝ ᱛᱮᱜᱮ ᱪᱮᱠᱟ ᱩᱫᱽᱜᱟᱹᱨ ᱪᱟᱵᱟᱭᱮᱱᱟ᱾ ᱛᱮᱦᱮᱧ ᱫᱚ ᱫᱚᱢᱮ ᱥᱤᱛᱩᱝ ᱠᱟᱜᱼᱟᱭ᱾ ᱛᱚ ᱟᱞᱮ ᱥᱮᱫ ᱫᱚ ᱚᱱᱠᱟ ᱫᱚ ᱵᱟᱭ ᱫᱟᱜ ᱮᱫᱟ᱾ ᱦᱚᱞᱟ ᱫᱟᱜ ᱠᱮᱫᱟᱭ, ᱢᱟᱱᱮ ᱚᱱᱠᱟ ᱛᱤᱠᱤᱱ ᱥᱮᱫ ᱠᱟᱹᱴᱤᱡ, ᱛᱚ ᱤᱱᱟᱹ ᱯᱚᱨᱮ ᱟᱫᱚ ᱵᱟᱭ ᱫᱟᱜ ᱞᱮᱜᱼᱟ᱾ ᱛᱚ ᱟᱨ ᱱᱚᱜᱼᱚᱭ ᱛᱮᱦᱮᱧ ᱫᱚ ᱟᱨᱚ ᱯᱩᱨᱟᱹ ᱥᱤᱛᱩᱝ ᱠᱟᱜᱼᱟᱭ᱾ ᱛᱚ ᱛᱮᱦᱮᱧ ᱫᱚ ᱨᱚᱵᱤᱵᱟᱨ ᱠᱟᱱᱟ, ᱚᱱᱟ ᱠᱷᱟᱹᱛᱤᱨ ᱩᱱᱟᱹᱜ ᱦᱚᱨᱚᱵᱚᱨᱚ ᱨᱮᱱᱟᱜ ᱠᱳᱱᱳ ᱫᱚᱨᱠᱟᱨ ᱵᱟᱝ᱾ ᱱᱤᱡ ᱡᱟᱞᱟ ᱤᱥᱤᱱ ᱵᱟᱥᱟᱝ ᱦᱩᱭᱩᱜᱼᱟ, ᱱᱤᱡ ᱡᱟᱞᱟ ᱡᱚᱢ ᱧᱩ ᱦᱩᱭᱩᱜᱼᱟ᱾ ᱛᱚ ᱚᱱᱟᱜᱮ ᱛᱮᱦᱮᱧ ᱫᱚ ᱪᱷᱩᱴᱤ ᱫᱤᱱ ᱠᱟᱱᱟ, ᱛᱚ ᱚᱱᱟ ᱠᱷᱟᱹᱛᱤᱨ ᱵᱟᱞᱮ ᱦᱚᱨᱚᱵᱚᱨᱚᱜ ᱠᱟᱱᱟ᱾ 9ᱴᱟᱨ ᱯᱚᱨᱮ ᱫᱟᱠᱟ ᱤᱥᱤᱱ ᱦᱩᱭᱩᱜᱼᱟ ᱛᱮᱦᱮᱧ ᱫᱚ᱾ ᱟᱨ ᱵᱟᱹᱵᱩ ᱛᱟᱹᱠᱤᱱ ᱫᱚᱧ ᱢᱮᱱ ᱠᱟᱜ ᱠᱤᱱᱟ, ᱪᱮᱫ ᱦᱚᱸ ᱟᱞᱚᱵᱤᱱ ᱟᱹᱜᱩ ᱛᱚᱨᱟᱭᱟ, ᱤᱧ ᱠᱟᱹᱴᱤᱡ ᱦᱟᱹᱠᱩᱧ ᱟᱹᱜᱩ ᱠᱟᱜ ᱠᱚᱣᱟ, ᱩᱱᱠᱩ ᱠᱟᱹᱴᱤᱡ ᱠᱟᱹᱴᱤᱡ ᱫᱩᱬᱤ ᱦᱟᱹᱠᱩ ᱧᱟᱢ ᱠᱮᱫ ᱠᱚᱣᱟᱹᱧ, ᱛᱚ ᱩᱱᱠᱩ ᱠᱟᱹᱴᱤᱡ ᱤᱧ ᱟᱹᱜᱩ ᱠᱟᱜ ᱠᱚᱣᱟ᱾ ᱟᱨ ᱚᱱᱟᱜᱮ ᱩᱛᱩᱭᱟ, ᱰᱟᱞᱤᱧ ᱠᱚᱨᱟᱣᱟ, ᱡᱟᱦᱟᱱᱟᱜ ᱜᱮ ᱟᱨᱠᱤ ᱚᱱᱠᱟ ᱵᱷᱟᱡᱟ ᱵᱷᱟᱹᱡᱤ ᱦᱩᱭᱩᱜᱼᱟ᱾ ᱟᱨ ᱛᱚ ᱱᱚᱜᱼᱚᱭ ᱱᱤᱛᱚᱜ 1ᱴᱟ ᱵᱟᱡᱟᱜ ᱠᱟᱱᱟ, ᱟᱨ ᱛᱮᱦᱮᱧ ᱫᱚ ᱢᱟᱱᱮ ᱱᱤᱡ ᱡᱟᱞᱟ ᱤᱥᱤᱱ ᱵᱟᱥᱟᱝ ᱦᱩᱭᱱᱟ ᱛᱚ, ᱟᱨ ᱮᱴᱟᱜ ᱫᱤᱱ ᱠᱚᱨᱮ ᱫᱚ ᱢᱟᱱᱮ 9ᱴᱟ ᱵᱷᱤᱛᱤᱨ ᱨᱮᱜᱮ ᱤᱥᱤᱱ ᱵᱟᱥᱟᱝ ᱦᱩᱭᱩᱜᱼᱟ, ᱞᱚᱜᱚᱱ ᱞᱚᱜᱚᱱ, ᱵᱟᱹᱵᱩᱣᱟᱜ ᱥᱠᱩᱞ ᱛᱟᱦᱮᱱ ᱛᱟᱭᱟ, ᱟᱡ ᱵᱟᱵᱟ ᱦᱚᱸ ᱩᱰᱩᱝᱚᱜᱼᱟᱭ, ᱛᱚ ᱚᱱᱟ ᱠᱷᱟᱹᱛᱤᱨ ᱞᱚᱜᱚᱱ ᱞᱚᱜᱚᱱ ᱤᱥᱤᱱ ᱵᱟᱥᱟᱝ᱾ ᱟᱨ ᱛᱮᱦᱮᱧ ᱫᱚ ᱨᱚᱵᱤᱵᱟᱨ ᱠᱟᱱᱟ, ᱱᱤᱡ ᱡᱟᱞᱟ ᱦᱟᱱᱟ ᱱᱟᱣᱟ ᱛᱮᱭᱟᱨ ᱛᱮᱭᱟᱨ ᱛᱮᱜᱮ ᱫᱮᱨᱤᱭᱮᱱᱟ, ᱛᱚ ᱱᱤᱛᱚᱜ 1ᱴᱟ ᱵᱟᱡᱟᱜ ᱠᱟᱱᱟ᱾ ᱟᱨ ᱱᱚᱜᱼᱚᱭ ᱛᱩᱯᱩ ᱠᱚᱫᱚ ᱦᱩᱭ ᱠᱟᱱᱟ ᱟᱨ ᱡᱚᱢ ᱞᱟᱹᱜᱤᱫ ᱤᱧ᱾ ᱛᱚ ᱪᱚᱞᱚ ᱪᱮᱫ ᱠᱚᱧ ᱛᱮᱭᱟᱨ ᱟᱠᱟᱫᱟ ᱧᱮᱞ ᱟᱹᱜᱩᱭ ᱛᱟᱵᱚᱱ ᱯᱮ᱾ ᱛᱚ ᱱᱚᱜᱼᱚᱭ ᱫᱟᱠᱟ ᱡᱚᱢᱤᱧ ᱫᱩᱲᱩᱵ ᱟᱠᱟᱱᱟ, ᱟᱨ ᱵᱤᱥᱮᱥ ᱠᱤᱪᱷᱩ ᱫᱚ ᱪᱮᱫ ᱦᱚᱸ ᱵᱟᱹᱧ ᱵᱮᱱᱟᱣ ᱟᱠᱟᱫᱟ᱾ ᱛᱚ ᱱᱚᱜᱼᱚᱭ ᱫᱟᱠᱟ ᱯᱮ ᱧᱮᱞ ᱫᱟᱲᱮᱭᱟᱜ ᱠᱟᱱ ᱜᱮᱭᱟ, ᱟᱨ ᱯᱚᱴᱚᱞ ᱵᱷᱟᱹᱡᱤ ᱢᱮᱱᱟᱜᱼᱟ, ᱢᱤᱫᱴᱮᱱ ᱞᱮᱵᱩ ᱢᱮᱱᱟᱜᱼᱟ, ᱛᱟᱨᱟ ᱠᱮᱪᱟ, ᱟᱨ ᱚᱱᱟ ᱫᱚ ᱦᱟᱹᱠᱩ ᱩᱛᱩ ᱢᱮᱱᱟᱜᱼᱟ᱾ ᱛᱚ ᱩᱱᱠᱩ ᱠᱟᱹᱴᱤᱡ ᱦᱟᱹᱠᱩ, ᱢᱟᱱᱮ ᱠᱟᱹᱴᱤᱡ ᱠᱟᱹᱴᱤᱡ ᱫᱩᱬᱤ ᱦᱟᱹᱠᱩ, ᱟᱨ ᱢᱟᱱᱮ ᱢᱮᱥᱟᱢᱤᱥᱤ ᱠᱚ ᱛᱟᱦᱮᱸ ᱠᱟᱱᱟ, ᱫᱩᱬᱤ ᱦᱟᱹᱠᱩ ᱠᱚ ᱛᱟᱦᱮᱸ ᱠᱟᱱᱟ, ᱟᱨ ᱩᱱᱠᱩ ᱪᱤᱞᱤ ᱠᱚ, ᱨᱮᱰᱮᱫ ᱦᱟᱹᱠᱩ ᱥᱮ ᱪᱤᱞᱤ ᱠᱚ ᱢᱮᱛᱟ ᱠᱚᱣᱟ, ᱟᱨ ᱱᱚᱜᱼᱚᱭ ᱫᱟᱹᱞ ᱢᱮᱱᱟᱜᱼᱟ᱾ ᱛᱚ ᱪᱚᱞᱚ ᱡᱚᱢ ᱦᱩᱭ ᱞᱮᱱ ᱜᱮ᱾ ᱱᱤᱛᱚᱜ 5ᱴᱟ ᱵᱟᱡᱟᱜ ᱠᱟᱱᱟ ᱟᱨ ᱤᱧ ᱫᱚ ᱵᱟᱹᱧ ᱡᱟᱹᱯᱤᱫ ᱟᱠᱟᱫᱟ᱾ ᱛᱚ ᱵᱟᱹᱵᱩ ᱟᱨ ᱵᱟᱹᱵᱩ ᱟᱡ ᱵᱟ ᱫᱚᱠᱤᱱ ᱡᱟᱹᱯᱤᱫ ᱟᱠᱟᱫᱟ᱾ ᱛᱚ ᱢᱚᱱᱮ ᱞᱤᱫᱟᱹᱧ ᱵᱟᱹᱵᱩ ᱛᱟᱹᱞᱤᱧ ᱠᱟᱹᱴᱤᱡ ᱫᱟᱬᱟ ᱵᱟᱲᱟ ᱞᱤᱧ ᱪᱟᱞᱟᱜᱼᱟ᱾ ᱛᱚ ᱛᱟᱨᱟᱥᱤᱧ ᱵᱮᱲᱟ ᱫᱚ ᱚᱱᱠᱟ ᱩᱰᱩᱝᱚᱜ ᱜᱮᱭᱟᱞᱤᱧ ᱫᱟᱬᱟᱱ ᱠᱚ, ᱟᱨ ᱱᱚᱝᱠᱟ ᱥᱩᱨ ᱨᱮ ᱢᱟᱴᱷ ᱢᱮᱱᱟᱜᱼᱟ, ᱚᱱᱛᱮ ᱦᱚᱸᱞᱤᱧ ᱪᱟᱞᱟᱜ ᱜᱮᱭᱟ᱾ ᱟᱨ ᱵᱟᱠᱷᱟᱱ ᱵᱟᱡᱟᱨ ᱥᱮᱫ ᱨᱮᱦᱚᱸ ᱮᱢᱱᱤ ᱞᱤᱧ ᱫᱟᱬᱟ ᱟᱹᱜᱩᱭᱟ᱾ ᱛᱚ ᱛᱤᱱᱟᱹᱜ ᱥᱟᱨᱟᱫᱤᱱ ᱚᱲᱟᱜ ᱨᱮᱢ ᱛᱟᱦᱮᱱᱟ, ᱤᱫᱤᱭᱮ ᱜᱤᱭᱟᱹᱧ ᱟᱨᱠᱤ ᱵᱟᱭᱨᱮ ᱥᱮᱫ᱾ ᱛᱚ ᱛᱮᱦᱮᱧ ᱫᱚ ᱡᱟᱹᱯᱤᱫ ᱟᱠᱟᱫ ᱜᱮᱭᱟᱭ, ᱛᱚ ᱚᱱᱟᱛᱮ ᱵᱟᱹᱧ ᱦᱚᱦᱚ ᱟᱫᱮᱭᱟ, ᱞᱟᱹᱭᱫᱟᱹᱧ ᱡᱟᱹᱯᱤᱫ ᱦᱚᱪᱚᱱᱤᱡ ᱟᱭ ᱠᱟᱹᱴᱤᱡ᱾ ᱛᱚ ᱟᱹᱰᱤ ᱫᱮᱨᱤ ᱠᱟᱛᱮ ᱡᱟᱹᱯᱤᱫ ᱟᱠᱟᱫᱟ᱾ ᱟᱨ ᱤᱧ ᱫᱚ ᱱᱚᱜᱼᱚᱭ ᱱᱚᱣᱟ ᱵᱷᱤᱛᱤᱨ ᱨᱮᱜᱮᱧ ᱫᱟᱬᱟ ᱵᱟᱲᱟᱭᱮᱫᱟ᱾ ᱡᱟᱢᱟ ᱠᱚᱦᱚᱸ ᱢᱮᱱᱟᱜ ᱛᱤᱧᱟᱹ ᱱᱚᱣᱟ ᱠᱚᱨᱮ, ᱟᱹᱣᱨᱤᱧ ᱦᱟᱹᱨ ᱛᱤᱧᱟᱹ, ᱯᱚᱨᱮ ᱛᱤᱧ ᱦᱟᱹᱨᱟ ᱦᱟᱸᱜ᱾ ᱟᱨ ᱱᱚᱣᱟ ᱫᱷᱟᱨᱮ ᱱᱚᱜᱼᱚᱭ ᱯᱮ ᱧᱮᱞ ᱫᱟᱲᱮᱭᱟᱜ ᱠᱟᱱ ᱜᱮᱭᱟ ᱛᱤᱱᱟᱹᱜ ᱪᱮᱦᱨᱟ ᱫᱟᱨᱮᱜ ᱠᱟᱱᱟ ᱯᱩᱨᱟᱹ ᱡᱚᱱᱰᱨᱟ᱾ ᱟᱞᱮ ᱥᱮᱫ ᱫᱚ ᱡᱚᱱᱚᱲᱟ ᱠᱚ ᱞᱟᱹᱭᱟ, ᱟᱯᱮ ᱥᱮᱫ ᱫᱚ ᱪᱮᱫ ᱠᱚ ᱞᱟᱹᱭᱟ ᱵᱟᱹᱧ ᱵᱟᱲᱟᱭᱟ᱾ ᱟᱨ ᱱᱚᱣᱟ ᱯᱩᱨᱟᱹᱭ ᱠᱚ ᱛᱤᱱᱟᱹᱜ ᱪᱮᱦᱨᱟ ᱧᱮᱞᱚᱜ ᱠᱟᱱᱟ, ᱯᱩᱨᱟᱹ ᱯᱩᱨᱟᱹᱭ ᱟᱲᱟᱜ᱾ ᱱᱚᱰᱮ ᱜᱤᱧ ᱫᱟᱬᱟ ᱵᱟᱲᱟᱭᱮᱫᱟ᱾ ᱳ ᱵᱟᱵᱟ, ᱡᱟ ᱥᱤᱠᱲᱤᱡ ᱠᱚ ᱜᱮᱜᱮᱨ ᱠᱟᱱᱟ, ᱵᱟᱵᱟᱨᱮ, ᱢᱚᱴᱟ ᱢᱚᱴᱟ ᱥᱤᱠᱲᱤᱡ, ᱢᱚᱴᱟ ᱢᱚᱴᱟ ᱥᱤᱠᱲᱤᱡ ᱯᱩᱨᱟᱹ ᱞᱟᱴᱷᱟᱧ ᱠᱟᱱᱟ ᱠᱚ᱾ ᱛᱚ ᱛᱮᱦᱮᱧᱟᱜ ᱫᱤᱱ ᱫᱚ ᱪᱮᱫ ᱞᱮᱠᱟ ᱠᱟᱛᱮ ᱡᱮ ᱯᱟᱨᱚᱢᱮᱱ ᱛᱤᱧᱟᱹ, ᱤᱧ ᱦᱚᱸ ᱵᱩᱡᱷᱟᱹᱣ ᱜᱮ ᱵᱟᱹᱧ ᱫᱟᱲᱮᱭᱟᱫᱟ᱾ ᱜᱤᱛᱤᱡ ᱫᱩᱲᱩᱵ ᱡᱚᱢ ᱧᱩ ᱛᱮᱜᱮ ᱱᱚᱜᱼᱚᱭ ᱯᱟᱨᱚᱢᱮᱱᱟ᱾ ᱟᱨ ᱤᱱᱠᱟᱹ ᱛᱮᱜᱮ ᱟᱨᱠᱤ ᱥᱚᱢᱚᱭ ᱠᱚ ᱯᱟᱨᱚᱢ ᱪᱟᱞᱟᱣᱮᱱᱟ ᱛᱮᱦᱮᱧ ᱫᱚ᱾ ᱴᱷᱤᱠ ᱜᱮᱭᱟ, ᱛᱚᱵᱮ ᱡᱟᱢᱟ ᱠᱚᱧ ᱦᱟᱹᱨ ᱞᱮᱜᱮ ᱟᱨ ᱤᱧ ᱛᱮᱜᱮ ᱵᱟᱹᱵᱩ ᱦᱟᱸᱜ ᱵᱮᱨᱮᱫ ᱟᱭ, ᱛᱚ ᱩᱱᱤ ᱡᱟᱦᱟᱱᱟᱜ ᱜᱤᱧ ᱵᱮᱱᱟᱣ ᱟᱭᱟ᱾ ᱛᱚ ᱛᱮᱦᱮᱧᱟᱜ ᱵᱷᱤᱰᱤᱭᱳ ᱫᱚ ᱱᱚᱰᱮ ᱜᱮ ᱛᱟᱦᱮᱸ ᱠᱟᱱᱟ᱾ ᱛᱚ ᱵᱷᱤᱰᱤᱭᱳ ᱡᱩᱫᱤ ᱯᱮ ᱠᱩᱥᱤᱭᱟᱜᱼᱟ, ᱞᱟᱭᱤᱠ, ᱥᱮᱭᱟᱨ, ᱠᱚᱢᱮᱱᱴ ᱯᱮ ᱟᱨ ᱪᱮᱱᱮᱞ ᱨᱮᱯᱮ ᱱᱟᱣᱟ ᱜᱮ ᱠᱷᱟᱱ ᱥᱟᱵᱥᱠᱨᱟᱭᱤᱵ ᱛᱟᱵᱚᱱ ᱯᱮ᱾ ᱢᱟ ᱛᱚᱵᱮ ᱛᱮᱦᱮᱧ ᱫᱚ ᱱᱚᱝᱠᱟ ᱜᱮ, ᱡᱚᱛᱚ ᱦᱚᱲ ᱜᱮ ᱵᱟᱭ ᱵᱟᱭ᱾